छोटिया गुस्सा से खाना नहीं मंगवाए थे। गुस्सा करने वाले क्या बात है? गुस्सा से ही ना बोल रही कि शाम को पूछते हैं खाने के लिए। वो यही सब माँ को बता रहे हैं। ᱚᱱᱟ ᱫᱚ ᱚᱸᱰᱮ ᱫᱚ ᱵᱟᱝ ᱪᱟᱞᱟᱜᱼᱟ, ᱩᱱᱤ ᱰᱤᱜ ᱦᱚᱸ ᱵᱟᱭ ᱦᱟᱛᱟᱣ᱾ भैया लोग को बोले थे रुकने के लिए, भैया लोग भैया धोने के लिए। ᱥᱳ ᱦᱮ ᱜᱟᱭᱤᱥ, ᱟᱨ welcome to the channel. ᱛᱮᱦᱮᱧᱟᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱫᱚᱧ ᱪᱟᱞᱟᱜ ᱠᱟᱱᱟ ᱛᱷᱚᱲᱟ ᱟᱞᱮ ᱟᱛᱳ ᱨᱮ ᱢᱤᱱᱟᱹᱧᱟ, ᱵᱷᱤᱞᱮᱡᱽ ᱨᱮ᱾ ᱛᱚ ᱟᱯᱮ ᱪᱮᱫ ᱞᱮᱠᱟ ᱢᱮᱱᱟᱜ ᱯᱮᱭᱟ? ᱡᱚᱞᱫᱤ ᱯᱮ ᱠᱚᱢᱮᱱᱴ ᱛᱟᱵᱚᱱᱟ, ᱟᱨ ᱪᱮᱱᱮᱞ ᱨᱮᱯᱮ ᱱᱟᱣᱟ ᱜᱮᱭᱟ ᱢᱮᱱᱠᱷᱟᱱ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱛᱚ ᱫᱮᱞᱟ ᱞᱟᱦᱟ ᱥᱮᱫ ᱤᱧ ᱩᱫᱩᱜ ᱯᱮᱭᱟ᱾ ᱟᱨ ᱵᱟᱲᱟᱭᱟᱯᱮ ᱱᱤᱛᱚᱜ ᱫᱚ ᱛᱷᱚᱲᱟ ᱜᱟᱱ ᱚᱠᱟ ᱞᱮᱠᱟᱱᱟᱜ ᱰᱮᱡᱽ ᱛᱤᱭᱳᱜ ᱪᱩᱠᱟᱹᱣ ᱠᱟᱱᱟ, ᱛᱚ ᱚᱱᱟ ᱣᱟᱡᱟ ᱛᱮ ᱛᱷᱚᱲᱟ ᱤᱧ ᱮᱴᱟᱜ ᱥᱮᱫ ᱤᱧ ᱪᱟᱞᱟᱜ ᱠᱟᱱᱟ᱾ ᱛᱚ ᱫᱮᱞᱟ᱾ ᱥᱳ ᱜᱟᱭᱤᱥ, ᱟᱞᱮ ᱟᱛᱳ ᱨᱮᱫᱚ ᱱᱚᱜᱼᱚ ᱱᱚᱝᱠᱟ ᱵᱟᱡᱽᱲᱟ ᱠᱚᱠᱚ ᱨᱚᱦᱚᱭᱟ, ᱡᱟᱦᱟᱸ ᱫᱚ ᱟᱹᱰᱤ ᱤᱢᱯᱚᱨᱴᱮᱱᱴ ᱜᱮᱭᱟ᱾ ᱟᱨ ᱱᱚᱣᱟ ᱨᱮᱭᱟᱜ ᱠᱚᱥᱴ ᱭᱟᱱᱤ ᱯᱨᱟᱭᱤᱥ ᱫᱚ ᱡᱟᱦᱟᱸ ᱢᱮᱱᱟᱜᱼᱟ, ᱫᱚ ᱫᱟᱢ ᱫᱚ ᱢᱮᱱᱟᱜᱼᱟ ᱪᱟᱣᱟᱞ ᱠᱷᱚᱱ ᱦᱚᱸ ᱡᱟᱫᱟ ᱜᱮᱭᱟ, ᱨᱟᱭᱤᱥ ᱠᱷᱚᱱ ᱦᱚᱸ ᱡᱟᱫᱟ ᱜᱮᱭᱟ᱾ ᱥᱳ ᱫᱮᱞᱟ ᱱᱤᱛᱚᱜ ᱫᱚ ᱟᱨ ᱞᱟᱦᱟ ᱥᱮᱫ ᱡᱚᱛᱚ ᱥᱟᱭᱤᱰ ᱨᱮᱭᱟᱜ ᱵᱷᱤᱭᱩᱡᱽ ᱤᱧ ᱩᱫᱩᱜ ᱯᱮᱭᱟ᱾ ᱟᱨ ᱱᱚᱜᱼᱚ ᱱᱚᱝᱠᱟ ᱟᱞᱮᱭᱟᱜ ᱥᱴᱨᱤᱴ, that means ᱜᱟᱹᱞᱤ, ᱱᱚᱜᱼᱚ ᱱᱚᱝᱠᱟ ᱢᱮᱱᱟᱜᱼᱟ᱾ ᱛᱚ ᱯᱷᱤᱞᱦᱟᱞ ᱵᱞᱚᱜᱤᱝ ᱵᱞᱚᱜᱤᱝ ᱛᱮ ᱱᱤᱛᱚᱜ ᱫᱚᱧ ᱛᱤᱭᱳᱜ ᱠᱟᱜᱼᱟ ᱱᱚᱛᱮ ᱠᱷᱟᱹᱞᱤᱭᱟᱱ ᱥᱮᱫ, ᱡᱟᱦᱟᱸ ᱥᱮᱫ ᱤᱧ ᱩᱫᱩᱜ ᱯᱮᱭᱟ ᱯᱩᱨᱟᱹ ᱠᱮ ᱯᱩᱨᱟᱹ ᱵᱷᱤᱭᱩᱡᱽ ᱟᱞᱮ ᱟᱛᱳ ᱨᱮᱱᱟᱜ᱾ ᱛᱚ ᱜᱟᱭᱤᱥ, ᱱᱤᱛᱚᱜ ᱫᱚᱧ ᱛᱤᱭᱳᱜ ᱪᱩᱠᱟᱹᱣ ᱠᱟᱜᱼᱟ, ᱢᱚᱛᱞᱚᱵ ᱟᱞᱮ ᱟᱛᱳ ᱠᱷᱚᱱ ᱟᱣᱩᱴ ᱨᱤᱧ ᱦᱮᱡ ᱥᱮᱴᱮᱨ ᱪᱩᱠᱟᱹᱣ ᱠᱟᱱᱟ᱾ ᱟᱨ ᱦᱟᱸᱜ ᱱᱚᱛᱮ ᱢᱮᱱᱟᱜ ᱛᱟᱞᱮᱭᱟ ᱠᱷᱟᱹᱞᱤᱭᱟᱱ ᱣᱟᱜᱮᱨᱟ, ᱡᱟᱦᱟᱸ ᱨᱮᱯᱮ ᱧᱮᱞ ᱧᱟᱢ ᱫᱟᱲᱮᱭᱟᱠᱚᱣᱟ ᱥᱢᱚᱞ, ᱢᱚᱛᱞᱚᱵ ᱠᱮᱢᱮᱨᱟ ᱠᱣᱟᱞᱤᱴᱤ ᱚᱠᱟ ᱞᱮᱠᱟ ᱢᱮᱱᱟᱜᱼᱟ᱾ ᱟᱛᱳ ᱫᱚ ᱦᱟᱱᱮ ᱦᱟᱱᱛᱮ ᱯᱤᱪᱷᱮ ᱥᱮᱫ ᱛᱟᱭᱚᱢ ᱥᱮᱫ ᱦᱚᱨ ᱧᱮᱞᱚᱜ ᱠᱟᱱᱟ ᱚᱱᱛᱮ᱾ ᱟᱨ ᱞᱟᱦᱟ ᱥᱮᱫ ᱵᱚᱱ ᱪᱟᱞᱟᱜ ᱠᱟᱱ ᱠᱷᱟᱡ ᱫᱚ ᱟᱭᱢᱟ ᱜᱟᱱ ᱱᱚᱛᱮ ᱦᱚᱸ ᱵᱟᱲᱜᱮ ᱢᱮᱱᱟᱜᱼᱟ᱾ ᱥᱟᱭᱟᱫ ᱟᱯᱮ ᱫᱤᱥᱚᱢ ᱫᱚᱯᱮ ᱨᱚᱦᱚᱭᱟ ᱥᱮ ᱵᱟᱯᱮ ᱨᱚᱦᱚᱭᱟ, ᱞᱮᱠᱤᱱ ᱟᱞᱮ ᱫᱤᱥᱚᱢ ᱫᱚ ᱟᱹᱰᱤ ᱡᱟᱫᱟ ᱠᱚ ᱞᱟᱜᱟᱣ ᱛᱟᱦᱮᱱᱟ ᱱᱚᱣᱟ ᱜᱮ᱾ ᱱᱚᱛᱮ ᱠᱷᱚᱱ ᱟᱜᱟᱨ ᱵᱮᱠ ᱠᱮᱢᱮᱨᱟ ᱨᱮᱱᱟᱜ ᱵᱷᱤᱭᱩᱡᱽ ᱯᱮ ᱧᱮᱞ ᱧᱟᱢ ᱠᱷᱟᱡ ᱱᱚᱜᱼᱚ ᱱᱚᱝᱠᱟ ᱠᱩᱪ᱾ ᱟᱨ ᱞᱟᱦᱟ ᱥᱮᱫ ᱫᱮᱞᱟ ᱵᱚᱱ ᱪᱟᱞᱟᱜᱼᱟ᱾ ᱟᱨ ᱞᱟᱦᱟ ᱥᱮᱫ ᱯᱩᱨᱟᱹ ᱠᱮ ᱯᱩᱨᱟᱹ ᱵᱷᱤᱭᱩᱡᱽ ᱤᱧ ᱩᱫᱩᱜ ᱯᱮᱭᱟ ᱱᱚᱛᱮ ᱟᱞᱮ ᱟᱛᱳ ᱨᱮᱱᱟᱜ ᱵᱩᱨᱩ ᱫᱤᱥᱚᱢ ᱦᱟᱱᱮ ᱦᱟᱱᱛᱮ᱾ ᱥᱳ ᱜᱟᱭᱤᱥ, ᱱᱤᱛ ᱡᱟᱦᱟᱸᱴᱟᱜ ᱡᱟᱭᱜᱟ ᱨᱮ ᱢᱤᱱᱟᱹᱧᱟ, ᱟᱨ ᱱᱚᱰᱮ ᱢᱤᱫᱴᱮᱡ ᱫᱷᱤᱨᱤ ᱢᱮᱱᱟᱜᱼᱟ, ᱪᱟᱴᱟᱱ ᱠᱚ ᱢᱮᱱ ᱫᱟᱲᱮᱭᱟᱜᱼᱟ ᱚᱱᱟ ᱫᱚ᱾ ᱦᱟᱞᱟᱸᱠᱤ ᱠᱮᱢᱮᱨᱟ ᱨᱮᱫᱚ ᱠᱟᱹᱴᱤᱡ ᱧᱮᱞᱚᱜ ᱠᱟᱱᱟ, ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱱᱚᱣᱟ ᱨᱮ ᱟᱭᱢᱟ ᱜᱟᱱ ᱯᱳᱨᱟᱱᱤᱠ ᱠᱟᱛᱷᱟ ᱨᱤᱞᱮᱴᱮᱰ ᱢᱮᱱᱟᱜᱼᱟ, ᱢᱚᱛᱞᱚᱵ ᱯᱩᱨᱟᱱᱟ ᱡᱟᱢᱟᱱᱟ ᱨᱮᱭᱟᱜ ᱵᱟᱛ ᱨᱤᱞᱮᱴᱮᱰ ᱢᱮᱱᱟᱜᱼᱟ᱾ ᱱᱚᱰᱮ ᱫᱚ ᱞᱟᱦᱟ ᱴᱟᱭᱤᱢ ᱨᱮ ᱟᱭᱢᱟ ᱜᱟᱱ ᱵᱷᱩᱛ ᱯᱨᱮᱛ ᱭᱟᱱᱤ ᱵᱚᱸᱜᱟ ᱠᱚᱠᱚ ᱛᱟᱦᱮᱱ ᱠᱟᱱ ᱛᱟᱦᱮᱱᱟ, ᱞᱮᱠᱤᱱ ᱱᱤᱛᱚᱜ ᱱᱚᱣᱟ ᱴᱟᱭᱤᱢ ᱨᱮᱫᱚ ᱚᱱᱠᱟ ᱠᱩᱪ ᱜᱮ ᱵᱟᱹᱱᱩᱜᱼᱟ᱾ ᱪᱮᱫᱟᱜ ᱥᱮ ᱱᱤᱛᱚᱜ ᱫᱚ ᱯᱩᱨᱟᱹ ᱠᱮ ᱯᱩᱨᱟᱹ ᱱᱚᱰᱮᱱᱟᱜ ᱡᱚᱝᱜᱚᱞ ᱢᱚᱛᱞᱚᱵ ᱪᱟᱵᱟ ᱪᱩᱠᱟᱹᱣ ᱠᱟᱱᱟ, ᱰᱤᱯᱷᱚᱨᱮᱥᱴᱮᱥᱚᱱ ᱦᱩᱭ ᱪᱩᱠᱟᱹᱣ ᱠᱟᱱᱟ᱾ ᱛᱚ ᱚᱱᱟᱛᱮ ᱱᱤᱛᱚᱜ ᱫᱚ ᱱᱚᱝᱠᱟ ᱚᱠᱚᱭ ᱵᱚᱛᱚᱨ ᱨᱮᱱᱟᱜ ᱱᱚᱰᱮ ᱠᱟᱛᱷᱟ ᱵᱟᱹᱱᱩᱜᱼᱟ᱾ ᱥᱳ ᱱᱚᱜᱼᱚ ᱱᱚᱝᱠᱟᱛᱮ ᱨᱳᱰ ᱢᱮᱱᱟᱜᱼᱟ, ᱟᱨᱟᱢ ᱛᱮ ᱦᱚᱲ ᱠᱚ ᱪᱟᱞᱟᱜ ᱠᱟᱱᱟ, ᱦᱤᱡᱩᱜ ᱠᱟᱱᱟ ᱠᱚ᱾ ᱱᱚᱣᱟ ᱛᱮ ᱢᱤᱫᱴᱮᱱ ᱨᱳᱰ ᱪᱟᱞᱟᱣ ᱮᱱᱟ, ᱡᱟᱦᱟᱸ ᱫᱚ ᱢᱮᱱ ᱜᱤᱨᱤᱰᱤ ᱰᱤᱥᱴᱨᱤᱠᱴ ᱨᱮᱱᱟᱜ ᱡᱟᱦᱟᱸ ᱨᱳᱰ ᱪᱟᱞᱟᱜ ᱠᱟᱱᱟ ᱜᱤᱨᱤᱰᱤ ᱰᱩᱢᱨᱤᱯᱟᱛ, ᱚᱱᱟ ᱱᱚᱣᱟ ᱨᱳᱰ ᱨᱮᱜᱮ ᱯᱮ ᱪᱟᱞᱟᱣ ᱠᱟᱛᱮ ᱯᱮ ᱧᱟᱢ ᱫᱟᱲᱮᱭᱟᱜᱼᱟ᱾ ᱥᱳ ᱜᱟᱭᱤᱥ, ᱫᱮᱞᱟ ᱱᱤᱛᱚᱜ ᱫᱚ ᱟᱨᱦᱚᱸ ᱯᱷᱤᱨ ᱞᱟᱦᱟ ᱥᱮᱫ᱾